ᱮ ᱯᱟᱺᱰᱩ, ᱯᱟᱺᱰᱩ᱾ ᱮ ᱯᱟᱺᱰᱩ᱾ ᱪᱮᱫ ᱨᱮ? ᱭᱟ ᱵᱮᱨᱮᱫ ᱢᱮᱥᱮ᱾ ᱭᱟ ᱵᱮᱨᱮᱫ ᱢᱮᱥᱮ᱾ ᱩᱱᱤ ᱪᱮᱫ ᱪᱤᱠᱟᱹᱭᱮᱱᱟ? ᱠᱩᱲᱤ ᱦᱤᱡᱩᱜ ᱠᱟᱱ ᱫᱚᱭ ᱠᱩᱲᱤ, ᱟᱵᱚ ᱥᱟᱱᱛᱟᱲ ᱠᱩᱲᱤ ᱠᱟᱱᱟᱭ, ᱟᱹᱰᱤ ᱪᱚᱨᱚᱠᱮ ᱵᱟᱸᱫᱮᱭᱟ ᱠᱟᱱᱟᱭ᱾ ᱪᱤᱠᱟᱹᱭᱮᱱ ᱫᱚ ᱤᱧ ᱫᱚ? ᱭᱟ, ᱭᱟ ᱵᱮᱨᱮᱫ ᱛᱟᱞᱟᱝ ᱢᱮᱭᱟ, ᱵᱮᱨᱮᱫ ᱢᱮᱥᱮ᱾ ᱤᱧ ᱫᱩᱧ ᱵᱟᱝ, ᱤᱧ ᱫᱚ᱾ ᱭᱟ ᱜᱚᱲᱚᱣᱟᱹᱧ ᱢᱮ, ᱨᱚᱯᱚᱲ ᱦᱤᱡᱩᱜ ᱟᱞᱟᱝ ᱠᱟᱹᱴᱤᱡ᱾ ᱟᱢ ᱫᱚ ᱦᱚᱞᱟᱢ ᱜᱚᱲᱚᱣᱟᱫᱤᱧᱟ, ᱦᱚᱞᱟᱧ ᱨᱚᱯᱚᱲ ᱞᱮᱱ ᱫᱚ ᱤᱧ᱾ ᱭᱟ, ᱟᱢ ᱵᱩᱞ ᱠᱟᱛᱮᱢ ᱠᱷᱟᱨᱟᱯ ᱪᱟᱵᱟᱭᱮᱱᱟ, ᱜᱚᱲᱚ ᱦᱚᱸ ᱵᱟᱭ ᱜᱚᱲᱚᱣᱟᱹᱧ ᱠᱟᱱᱟ᱾ ᱦᱤᱥ, ᱦᱟᱯᱮ, ᱤᱧ ᱨᱮᱦᱚᱧ ᱨᱚᱯᱚᱲ ᱞᱮᱜᱮ᱾ ᱪᱮᱫ ᱪᱤᱠᱟᱹᱭᱮᱱᱟ? ᱟᱨ ᱪᱮᱫ ᱠᱷᱟᱹᱛᱤᱨᱮᱢ ᱜᱷᱮᱨᱟᱣ ᱠᱟᱫᱤᱧᱟ ᱱᱚᱰᱮ? ᱜᱷᱮᱨᱟᱜ ᱵᱟᱝᱟ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱤᱧ ᱫᱚ ᱵᱷᱩᱡᱟᱹᱞᱤ ᱫᱚ ᱵᱟᱹᱧ ᱥᱚᱵᱚᱜ ᱟᱢᱟ᱾ ᱵᱩᱡᱷᱟᱹᱣ? ᱥᱮ ᱜᱚᱡ ᱦᱚᱸ ᱵᱟᱹᱧ ᱜᱚᱡ ᱢᱮᱭᱟ᱾ ᱤᱧ ᱫᱚ ᱨᱳᱢᱤᱭᱳ ᱠᱚᱲᱟ, ᱴᱷᱟᱹᱢᱯᱩ ᱴᱩᱰᱩ ᱛᱤᱧ ᱧᱩᱛᱩᱢ᱾ ᱴᱷᱟᱹᱢᱯᱩ ᱴᱩᱰᱩ? ᱦᱳᱭ᱾ ᱟᱨ ᱨᱳᱢᱤᱭᱳ ᱠᱚᱲᱟ? ᱦᱳᱭ᱾ ᱟᱫᱚ ᱤᱧ ᱫᱚᱧ ᱪᱤᱠᱟᱹ ᱢᱮᱭᱟ? ᱟᱢᱟᱜ ᱧᱩᱛᱩᱢ ᱪᱮᱫ ᱛᱮ? ᱪᱮᱫᱟᱜ ᱤᱧ ᱞᱟᱹᱭᱟᱢᱟ? ᱤᱧᱤᱧ ᱞᱟᱹᱭ ᱠᱮᱜᱼᱟ, ᱟᱢ ᱫᱚ ᱵᱟᱢ ᱞᱟᱹᱭᱟ᱾ ᱟᱢ ᱫᱚᱢ ᱵᱚᱠᱟ ᱜᱮᱭᱟ᱾ ᱵᱚᱠᱟ ᱜᱤᱭᱟᱹᱧ? ᱦᱳᱭ, ᱡᱟᱦᱟᱸ ᱠᱟᱱ ᱜᱮ᱾ ᱚᱠᱟ ᱥᱮᱱᱮᱢ ᱥᱮᱱ ᱞᱮᱱᱛᱮ? ᱤᱧ? ᱦᱳᱭ᱾ ᱚᱞᱪᱤᱠᱤ ᱠᱞᱟᱥ᱾ ᱪᱮᱫ ᱪᱤᱠᱤ? ᱚᱞᱪᱤᱠᱤ᱾ ᱚ, ᱚᱞᱚᱜ ᱮᱢ ᱥᱮᱱ ᱞᱮᱱᱟ ᱵᱟ? ᱚ, ᱚᱱᱟ ᱠᱷᱟᱹᱛᱤᱨ ᱠᱷᱟᱛᱟ ᱠᱚᱢ ᱥᱟᱵ ᱠᱟᱜᱼᱟ᱾ ᱤᱧ ᱫᱚ ᱰᱟᱹᱝᱨᱤ ᱜᱩᱯᱤᱧ ᱦᱮᱡ ᱞᱮᱱᱟ᱾ ᱱᱚᱣᱟ ᱦᱚᱨ ᱛᱤᱧ ᱧᱮᱞ ᱠᱮᱫ ᱢᱮᱭᱟ ᱥᱮ, ᱟᱫᱚ ᱠᱟᱹᱴᱤᱡ ᱠᱟᱛᱷᱟ ᱥᱟᱱᱟ ᱠᱤᱫᱤᱧᱟ᱾ ᱟᱫᱚ ᱰᱟᱹᱝᱨᱤ ᱵᱟᱢ ᱜᱩᱯᱤ ᱠᱚᱣᱟ, ᱚᱠᱟ ᱠᱚ ᱥᱮᱱ ᱠᱚ ᱟᱫ ᱮᱢᱟᱱᱚᱜ ᱛᱟᱢᱟ? ᱟᱫᱚ ᱜᱩᱯᱤ ᱜᱩᱯᱤ ᱛᱮ ᱱᱚᱰᱮ ᱞᱮ ᱥᱮᱴᱮᱨ ᱟᱠᱟᱱᱟ, ᱵᱩᱡᱷᱟᱹᱣ᱾ ᱟᱨ ᱢᱤᱫᱴᱟᱝ ᱠᱚᱲᱟ ᱢᱮᱱᱟᱭ ᱛᱟᱹᱞᱤᱧᱟ, ᱩᱱᱤ ᱫᱚ ᱚᱱᱛᱮ ᱨᱮ ᱵᱩᱨᱩᱢ ᱟᱠᱟᱱᱟᱭ᱾ ᱵᱩᱨᱩᱢ ᱟᱠᱟᱱᱟᱭ? ᱦᱳᱭ᱾ ᱩᱱᱤ ᱪᱤᱞᱤ ᱰᱟᱹᱝᱨᱤ ᱠᱟᱱᱟᱭ? ᱵᱟᱝᱟ, ᱵᱟᱝᱟ, ᱵᱩᱨᱩᱢ ᱫᱚ ᱵᱟᱝᱟ, ᱵᱩᱨᱩᱢ ᱫᱚ ᱵᱟᱝᱟ᱾ ᱛᱚᱵᱮ? ᱩᱱᱤ ᱫᱚᱭ ᱚᱵᱚᱨ ᱟᱠᱟᱱᱟ᱾ ᱦᱳᱭ᱾ ᱩᱱᱤ ᱫᱚ ᱥᱤᱢ ᱠᱟᱱᱟᱭ? ᱥᱤᱢ ᱦᱚᱸ ᱵᱟᱝᱟ, ᱥᱤᱢ ᱦᱚᱸ ᱵᱟᱝᱟ, ᱩᱱᱤ ᱫᱚᱭ ᱥᱚᱦᱚᱨ ᱟᱠᱟᱱᱟ᱾ ᱥᱚᱦᱚᱨ ᱟᱠᱟᱱᱟᱭ? ᱦᱳᱭ᱾ ᱩᱱᱤ ᱫᱚ ᱵᱤᱧ ᱠᱟᱱᱟᱭ? ᱵᱤᱧ ᱦᱚᱸ ᱵᱟᱝᱟ᱾ ᱵᱚᱛᱚᱨ ᱜᱤᱧ ᱵᱩᱡᱷᱟᱹᱣ ᱠᱮᱫᱟ᱾ ᱵᱟᱝᱟ, ᱩᱱᱤ ᱫᱚᱭ ᱚᱸᱵᱟᱜ ᱟᱠᱟᱱᱟᱭ, ᱚᱸᱵᱟᱜ ᱟᱠᱟᱱᱟᱭ᱾ ᱦᱳᱭ᱾ ᱪᱤᱞᱤ ᱛᱩᱭᱩ? ᱛᱩᱭᱩ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱪᱮᱫ ᱪᱤᱞᱤᱭᱟᱜ ᱠᱟᱛᱷᱟᱢ ᱞᱟᱹᱭᱟᱹᱧ ᱠᱟᱱᱟ? ᱵᱮᱥ ᱴᱷᱤᱠ ᱞᱟᱹᱭᱟᱢ᱾ ᱩᱱᱤ ᱫᱚᱭ ᱛᱟᱵᱮᱨ ᱟᱠᱟᱱᱟᱭ᱾ ᱦᱳᱭ, ᱦᱳᱭ᱾ ᱪᱤᱞᱤ? ᱪᱤᱞᱤ? ᱤᱧᱤᱡ ᱜᱟᱛᱮ ᱠᱚᱲᱟ᱾ ᱚ ᱦᱚᱸ, ᱦᱚᱲᱟᱜ ᱮᱢ ᱞᱟᱹᱭᱮᱜᱼᱟ? ᱦᱚᱲᱟᱜ ᱜᱮ ᱮᱱᱟᱝ ᱠᱷᱚᱱᱤᱧ ᱞᱟᱹᱭᱟᱢ ᱠᱟᱱᱟ, ᱟᱨ ᱢᱤᱫᱴᱟᱝ ᱠᱚᱲᱟ ᱢᱮᱱᱟᱭᱟ, ᱟᱢ ᱫᱚ ᱠᱷᱟᱹᱞᱤ ᱵᱟᱢ ᱵᱩᱡᱷᱟᱹᱣ ᱫᱟᱲᱮᱭᱟᱜ ᱠᱟᱱᱟ᱾ ᱚ ᱦᱚᱸ᱾ ᱟᱪᱪᱷᱟ, ᱠᱟᱛᱷᱟ ᱫᱚ ᱪᱮᱫ ᱦᱚᱸ ᱵᱟᱝᱟ, ᱦᱮᱸ? ᱦᱮᱸ᱾ ᱟᱫᱚ ᱠᱟᱹᱴᱤᱡ ᱞᱟᱝ ᱨᱚᱯᱚᱲ ᱧᱚᱜ ᱠᱚᱜᱼᱟ, ᱪᱮᱫ ᱮᱢ ᱞᱟᱹᱭᱮᱜᱼᱟ? ᱨᱚᱯᱚᱲᱟᱞᱟᱝ? ᱦᱳᱭ᱾ ᱚ, ᱟᱢ ᱵᱟᱲᱟᱭᱟᱢ? ᱦᱮᱸ? ᱵᱟᱲᱟᱭ ᱜᱮ᱾ ᱵᱟᱲᱟᱭᱟᱢ? ᱦᱮᱸ᱾ ᱞᱟᱹᱭ ᱢᱮᱥᱮ᱾ ᱞᱟᱹᱭ ᱢᱮ᱾ ᱚᱱᱟ ᱚ ᱟ ᱦᱚᱨᱥᱚᱭ ᱫᱤᱨᱜᱷᱚ ᱦᱚᱨᱥᱚᱭ ᱫᱤᱨᱜᱷᱚ ᱨᱩ ᱨᱩ, ᱚᱱᱟ ᱛᱚ? ᱠᱚᱫᱚ ᱵᱟᱝᱟ᱾ ᱟᱫᱚ? ᱟᱨ ᱢᱤᱫᱴᱤᱡ᱾ ᱟᱨ ᱢᱤᱫᱴᱮᱡ ᱵᱟ? ᱦᱳᱭ᱾ ᱟᱪᱪᱷᱟ, ABCD, ᱦᱮᱸ, ABCD, ᱚᱱᱟ ᱛᱚ? ᱚᱱᱟ ᱫᱚ ᱵᱟᱝᱟ᱾ ᱟᱨ ᱫᱚ? ᱟᱨᱦᱚᱸ ᱢᱤᱫᱴᱤᱡ᱾ ᱟᱨ ᱢᱤᱫᱴᱮᱡ ᱚ ᱟᱧ ᱵᱟᱲᱟᱭᱟ, ᱦᱚᱨᱥᱚᱭ ᱫᱤᱨᱜᱷᱚ, ᱟᱨᱦᱚᱸ ABCD English ᱛᱤᱧ ᱵᱟᱲᱟᱭᱟ᱾ ᱟᱨᱦᱚᱸ ᱪᱮᱫ ᱛᱮ? ᱟᱵᱚ ᱥᱟᱱᱛᱟᱲ ᱛᱮ ᱚ ᱟ᱾ ᱚᱦᱚ, ᱥᱟᱱᱛᱟᱲ ᱛᱮ ᱵᱟ? ᱦᱳᱭ, ᱚᱞ ᱪᱤᱠᱤᱢ ᱵᱟᱲᱟᱭᱟ? ᱚᱞ ᱪᱤᱠᱤ ᱵᱟ? ᱦᱳᱭ᱾ ᱵᱟᱝᱟ, ᱵᱟᱝᱟ, ᱚᱱᱟ ᱫᱚ ᱵᱟᱹᱧ ᱵᱟᱲᱟᱭᱟ᱾ ᱵᱟᱢ ᱵᱟᱲᱟᱭᱟ? ᱦᱮᱸ᱾ ᱛᱚᱵᱮ ᱚᱱᱟ ᱴᱷᱤᱠᱟᱹᱭ ᱞᱮᱢ, ᱛᱟᱨᱯᱚᱨᱮ ᱤᱧ ᱥᱟᱞᱟᱜ ᱮᱢ ᱨᱚᱯᱚᱲᱟ᱾ ᱚᱱᱟ ᱴᱷᱤᱠᱟᱹ ᱛᱟᱭᱚᱢ ᱤᱧ ᱨᱚᱯᱚᱲᱟ? ᱦᱳᱭ᱾ ᱤᱱᱟᱹ ᱠᱷᱟᱱ ᱫᱚᱢ ᱨᱚᱯᱚᱲᱟ? ᱚᱱᱟ ᱵᱟᱹᱧ ᱴᱷᱤᱠᱟᱹᱭ ᱠᱷᱟᱱ ᱫᱚ ᱵᱟᱢ ᱨᱚᱯᱚᱲᱟ? ᱵᱟᱹᱧ ᱨᱚᱯᱚᱲᱟ᱾ ᱴᱷᱤᱠ ᱜᱮᱭᱟ, ᱤᱧ ᱫᱩᱧ ᱪᱟᱞᱟᱜ ᱠᱟᱱᱟ᱾ ᱪᱟᱞᱟᱣ ᱩᱛᱟᱹᱨ ᱮᱱᱟᱢ᱾ ᱟᱹᱰᱤ ᱢᱩᱥᱠᱤᱞ ᱠᱟᱛᱷᱟ, ᱴᱷᱤᱠᱟᱹᱛᱮ ᱦᱩᱭᱟᱹᱧᱟ ᱚᱞ ᱪᱤᱠᱤ᱾ ᱦᱟᱯᱮ, ᱢᱤᱫᱴᱮᱡ ᱵᱳᱭᱤᱧ ᱠᱤᱨᱤᱧ ᱟᱹᱜᱩᱭᱟ, ᱤᱱᱟᱹ ᱛᱟᱭᱚᱢ ᱵᱷᱟᱜᱮ ᱴᱷᱤᱠᱤᱧ ᱪᱮᱫᱚᱜᱼᱟ, ᱤᱱᱟᱹ ᱛᱟᱭᱚᱢᱤᱧ ᱥᱮᱱᱚᱜᱼᱟ᱾ ᱯᱚᱴᱟᱭ ᱜᱤᱭᱟᱹᱧ᱾ ᱱᱚᱰᱮ ᱫᱚ ᱚᱠᱟᱛᱮᱢ ᱦᱮᱡ ᱮᱱᱟ? ᱦᱮᱸ? ᱱᱚᱰᱮ ᱫᱚ ᱚᱠᱟᱛᱮᱢ ᱦᱮᱡ ᱮᱱᱟ? ᱱᱚᱰᱮ? ᱦᱳᱭ᱾ ᱱᱚᱰᱮ ᱫᱚ ᱪᱮᱫ ᱤᱧ ᱞᱟᱹᱭᱟ, ᱚᱱᱮ ᱡᱮ ᱚᱞᱚᱜ ᱡᱮ ᱠᱟᱛᱷᱟ, ᱦᱮᱸ, ᱦᱳᱭ᱾ ᱚᱱᱟ ᱚᱞ ᱯᱩᱨᱟᱹᱧ ᱜᱟᱱ ᱠᱟᱜᱼᱟ᱾ ᱚᱞ ᱜᱟᱱ ᱠᱟᱜ ᱱᱚᱰᱮ ᱚᱲᱟᱜ ᱦᱚᱲ ᱴᱷᱮᱱ ᱠᱷᱚᱱ ᱨᱮᱦᱮᱫ ᱦᱚᱪᱚᱧ ᱢᱮ᱾ ᱚᱲᱟᱜ ᱦᱚᱲ ᱴᱷᱮᱱ ᱠᱷᱚᱱ? ᱟᱫᱚ ᱤᱧ ᱵᱟᱵᱟ ᱠᱚ ᱢᱮᱱᱟᱭ ᱜᱮᱭᱟ ᱚᱲᱟᱜ ᱵᱷᱤᱛᱤᱨ ᱥᱮᱫ ᱨᱮ᱾ ᱢᱮᱱᱟᱜ ᱠᱚᱣᱟ ᱜᱮᱛᱮ? ᱟᱫᱚ? ᱟᱢ ᱫᱚ ᱵᱟᱦᱨᱮ ᱥᱮᱫ ᱨᱮᱢ ᱫᱩᱲᱩᱵ ᱟᱠᱟᱱᱟ ᱵᱟ? ᱟᱫᱚ? ᱦᱮᱸ, ᱡᱟᱦᱟᱸ ᱜᱚᱫ ᱟᱠᱟᱱ ᱜᱮ, ᱟᱢ ᱠᱷᱟᱹᱞᱤ ᱯᱚᱨᱤᱠᱠᱷᱟᱹᱧ ᱢᱮ, ᱦᱮᱸ? ᱠᱷᱟᱹᱞᱤ ᱯᱟᱥ ᱤᱧ ᱥᱮ ᱵᱟᱝᱟ, ᱤᱱᱟᱹ ᱠᱷᱟᱱ ᱜᱮ ᱟᱨ ᱢᱟ ᱦᱟᱸᱜ ᱟᱞᱟᱝᱟᱜ ᱨᱚᱯᱚᱲ ᱦᱩᱭᱩᱜᱼᱟ, ᱫᱩᱞᱟᱹᱲ ᱦᱩᱭᱩᱜᱼᱟ᱾ ᱵᱟᱹᱭ ᱵᱟᱹᱭ ᱨᱮ, ᱵᱟᱹᱭ ᱵᱟᱹᱭ ᱨᱮ᱾ ᱵᱟᱹᱭ ᱵᱟᱹᱭ᱾ ᱟᱸᱡᱚᱢ ᱢᱮ᱾ ᱢᱟ, ᱢᱟ, ᱯᱚᱨᱤᱠᱠᱷᱟᱹᱧ ᱢᱮ, ᱢᱟ, ᱞᱚᱜᱚᱱ᱾ ᱢᱟ, ᱞᱟᱹᱭ ᱢᱮ, ᱞᱟᱹᱭ ᱢᱮ᱾ ᱦᱮᱸ? ᱞᱟᱹᱭ ᱢᱮ᱾ ᱞᱟᱹᱭ ᱩᱛᱟᱹᱨᱟᱹᱧ ᱢᱮ᱾ ᱦᱮᱸ? ᱟᱪᱪᱷᱟ, ᱦᱮᱸ᱾ ᱚ, ᱦᱮᱸ? ᱚ, ᱚᱛ, ᱦᱮᱸ? ᱚ, ᱚᱛ, ᱚ, ᱚᱝ, ᱚᱞ᱾ ᱦᱩᱭᱱᱟ? ᱴᱷᱤᱠ ᱜᱮᱭᱟ ᱡᱮ᱾ ᱦᱮᱸ᱾ ᱚᱱᱟ ᱫᱚ ᱵᱤᱱ ᱧᱮᱞ ᱛᱮ ᱞᱟᱹᱭ ᱢᱮ᱾ ᱵᱤᱱ ᱧᱮᱞ ᱛᱮ? ᱦᱳᱭ᱾ ᱦᱮᱸ? ᱤᱧ ᱢᱟ ᱧᱮᱞ ᱧᱮᱞ ᱛᱤᱧ ᱯᱟᱹᱨᱠᱟᱹᱣᱮᱱᱟ, ᱵᱤᱱ ᱧᱮᱞ ᱛᱮ ᱚᱠᱟ ᱞᱮᱠᱟᱧ ᱞᱟᱹᱭᱟ? ᱵᱟᱢ ᱴᱷᱤᱠᱟᱹ ᱟᱠᱟᱫ ᱜᱮᱭᱟ? ᱦᱳᱭ, ᱤᱧ ᱞᱟᱹᱭᱮᱜᱼᱟ, ᱦᱮᱸ᱾ ᱦᱮᱸ᱾ ᱞᱟᱹᱭᱮᱜ ᱟᱹᱧ, ᱵᱤᱱ ᱧᱮᱞ ᱛᱮ᱾ ᱦᱳᱭ᱾ ᱚ, ᱵᱤᱧ ᱧᱮᱞᱛᱮ ᱢᱟᱱᱮ ᱚᱠᱟ ᱥᱮᱫ? ᱚᱱᱛᱮ ᱠᱚᱭᱚᱜ ᱠᱟᱛᱮ ᱥᱮ? ᱱᱚᱛᱮ ᱠᱚᱭᱚᱜ ᱠᱟᱛᱮ ᱵᱟᱝ, ᱡᱟᱹᱯᱤᱫ ᱟᱛᱮ᱾ ᱯᱩᱨᱟᱹ ᱡᱟᱹᱯᱤᱫ? ᱦᱳᱭ᱾ ᱦᱮᱸ? ᱡᱟᱹᱯᱤᱫ ᱟᱛᱮ ᱢᱟ᱾ ᱦᱳᱭ, ᱞᱟᱹᱭᱟᱫ ᱢᱮᱭᱟᱹᱧ ᱥᱮ᱾ ᱡᱟᱹᱯᱤᱫ ᱞᱮᱠᱷᱟᱱ ᱢᱟ ᱤᱧ ᱢᱟ ᱫᱩᱫᱲᱩᱢ ᱥᱟᱱᱟᱧᱟ᱾ ᱫᱩᱫᱲᱩᱢ? ᱦᱳᱭ᱾ ᱫᱩᱫᱲᱩᱢ ᱫᱚ ᱵᱟᱝᱟ᱾ ᱟᱫᱚ? ᱢᱟᱱᱮ ᱱᱚᱣᱟ ᱚᱞ ᱢᱚᱱᱮ ᱨᱮ ᱥᱮᱴ ᱟᱛᱮ ᱞᱟᱹᱭᱟᱹᱧ ᱢᱮ᱾ ᱚᱱᱟ ᱵᱟ? ᱡᱟᱹᱯᱤᱫ ᱩᱛᱟᱹᱨᱟᱹᱧ ᱵᱟ? ᱟᱨᱮ ᱞᱟᱹᱭ ᱢᱮ ᱚᱞ᱾ ᱦᱮᱸ? ᱚᱞ ᱞᱟᱹᱭ ᱢᱮ, ᱚᱞ᱾ ᱚᱞ ᱞᱟᱹᱭ ᱦᱩᱭᱩᱜᱼᱟ? ᱚ, ᱚᱛ ᱞᱟᱹᱭ ᱢᱮ᱾ ᱡᱟᱹᱯᱤᱫ ᱟᱛᱮ ᱢᱟ ᱪᱮᱫ ᱠᱚᱛᱟᱨᱤᱧ ᱠᱩᱠᱢᱩᱭᱮᱜᱼᱟ? ᱦᱳᱭ ᱛᱚᱵᱮᱧ ᱞᱟᱹᱭᱮᱜᱼᱟ᱾ ᱠᱩᱠᱢᱩᱭᱮᱜᱼᱟ? ᱟᱫᱚ ᱡᱟᱹᱯᱤᱫ ᱠᱷᱟᱱ ᱜᱮ ᱠᱩᱠᱢᱩ ᱦᱤᱡᱩᱜᱼᱟ᱾ ᱚᱱᱠᱟ ᱡᱟᱹᱯᱤᱫ ᱫᱚ ᱵᱟᱝᱟ, ᱟᱢ ᱫᱚ ᱪᱮᱫ ᱯᱩᱨᱟᱹᱢ ᱡᱟᱹᱯᱤᱫ ᱩᱛᱟᱹᱨᱮᱜᱼᱟ? ᱦᱳᱭ᱾ ᱚᱱᱠᱟ ᱫᱚ ᱵᱟᱝᱟ, ᱱᱚᱝᱠᱟ ᱱᱟᱥᱮ ᱱᱟᱥᱮ ᱡᱟᱹᱯᱤᱫ ᱟᱛᱮ ᱨᱚᱲ᱾ ᱞᱟᱹᱭ ᱦᱩᱭᱩᱜᱼᱟ ᱵᱟ? ᱟᱨ ᱴᱷᱤᱠ ᱜᱮᱭᱟ, ᱛᱚᱵᱮᱧ ᱞᱟᱹᱭᱮᱜᱼᱟ᱾ ᱟᱸᱡᱚᱢ ᱢᱮ᱾ ᱦᱮᱸ? ᱪᱮᱫ ᱮᱢ ᱚ ᱨᱮᱜᱮᱢ ᱛᱟᱦᱮᱸᱭᱮᱱᱟ? ᱟᱫᱚ ᱡᱟᱹᱯᱤᱫ ᱟᱛᱮ ᱫᱚ ᱚ ᱫᱷᱟᱹᱵᱤᱡ ᱜᱮ ᱦᱤᱡᱩᱜ ᱠᱟᱱᱟ, ᱢᱟᱲᱟᱝ ᱥᱮᱫ ᱵᱟᱹᱧ ᱢᱟᱲᱟᱝ ᱫᱟᱲᱮᱭᱟᱜ ᱠᱟᱱᱟ᱾ ᱟᱢ ᱫᱚ ᱵᱟᱢ ᱪᱮᱫ ᱫᱟᱲᱮᱭᱟᱜᱼᱟ᱾ ᱱᱚᱣᱟ ᱪᱮᱫ ᱢᱮ, ᱛᱤᱥᱮᱢ ᱪᱮᱫᱟ ᱩᱱ ᱦᱤᱞᱳᱜ ᱦᱤᱡᱩᱜ ᱢᱮ ᱤᱧ ᱴᱷᱮᱱ᱾ ᱯᱩᱨᱟᱹ ᱪᱮᱫ ᱦᱩᱭᱩᱜᱼᱟ? ᱦᱳᱭ᱾ ᱯᱩᱨᱟᱹ ᱵᱤᱧ ᱧᱮᱞᱛᱮ᱾ ᱦᱳᱭ, ᱵᱟᱠᱷᱟᱱ ᱫᱚ ᱟᱢ ᱥᱟᱞᱟᱜ ᱨᱚᱯᱚᱲ ᱦᱚᱸ ᱵᱟᱹᱧ ᱨᱚᱯᱚᱲᱟ᱾ ᱩᱴᱷᱟᱹᱜ ᱢᱮ ᱫᱩ᱾ ᱡᱟᱹᱯᱤᱫ ᱟᱛᱮ ᱢᱮ᱾ ᱪᱟᱞᱟᱜ ᱢᱮ ᱫᱩ᱾ ᱦᱟᱯᱮ᱾ ᱪᱮᱫ ᱪᱤᱠᱟᱹᱭᱮᱱᱟ? ᱟᱹᱰᱤ ᱡᱳᱨᱮᱢ ᱫᱟᱞ ᱠᱤᱫᱤᱧᱟ, ᱦᱟᱯᱮ᱾ ᱟᱢ ᱢᱟ ᱵᱟᱢ ᱯᱟᱹᱛᱭᱟᱹᱜ ᱠᱟᱱᱟ, ᱤᱧ ᱡᱷᱚᱛᱚᱱᱟᱜ ᱤᱧ ᱪᱮᱫ ᱠᱟᱜ ᱟᱹᱧ ᱞᱟᱹᱭᱟᱢ ᱠᱟᱱᱟ, ᱮᱱᱛᱮ ᱨᱮᱦᱚᱸ ᱵᱟᱢ ᱯᱟᱹᱛᱭᱟᱹᱜ ᱠᱟᱱᱟ᱾ ᱩᱠᱩᱨ, ᱟᱫᱚ ᱞᱟᱹᱭᱟᱹᱧ ᱢᱮ᱾ ᱦᱮᱸ? ᱚ, ᱦᱮᱸ᱾ ᱚ, ᱚᱛ, ᱚᱜ, ᱚᱝ, ᱚᱞ, ᱦᱮᱸ᱾ ᱚ, ᱚᱛ, ᱚᱜ, ᱚᱝ, ᱚᱞ, A, B, C, D, E, F, ᱚ, ᱟ, ᱦᱚᱨᱥᱚᱭ ᱫᱤᱨᱜᱷᱚ᱾ ᱚᱱᱟ ᱫᱚ ᱪᱮᱫ ᱮᱢ ᱫᱟᱞ ᱠᱮᱫᱟ? ᱦᱮᱸ? ᱚᱱᱟ ᱢᱟ ᱤᱝᱨᱮᱡᱤ ᱠᱮᱜᱼᱟ᱾ ᱤᱝᱨᱮᱡᱤ ᱢᱮᱥᱟᱭᱮᱱᱟ᱾ ᱟᱫᱚ ᱩᱲᱤᱭᱟᱹ ᱠᱮᱜᱼᱟ᱾ ᱟᱪᱪᱷᱟ, ᱩᱲᱤᱭᱟᱹ ᱦᱚᱸ ᱢᱮᱥᱟᱭᱮᱱᱟ᱾ ᱥᱟᱱᱛᱟᱲ᱾ ᱫᱩᱥᱨᱟ, ᱦᱮᱸ, ᱫᱩᱥᱨᱟ, ᱦᱮᱸ᱾ ᱚ, ᱚᱛ, ᱚᱜ, ᱚᱝ, ᱚᱞ, ᱦᱮᱸ᱾ ᱚ, ᱚᱛ, ᱚᱜ, ᱚᱝ, ᱚᱞ, A, B, C, D, ᱚ, ᱟ, ᱦᱚᱨᱥᱚᱭ ᱫᱤᱨᱜᱷᱚ᱾ ᱪᱮᱫ? ᱦᱮᱸ? ᱪᱮᱫ ᱮᱢ ᱰᱟᱠᱟᱹᱧ ᱠᱟᱱᱟ, ᱦᱮᱸ? ᱱᱚᱝᱠᱟ ᱛᱮ ᱫᱩᱞᱟᱹᱲ ᱵᱟᱠᱷᱨᱟᱢ ᱦᱮᱡ ᱟᱠᱟᱱᱟ ᱤᱧ ᱴᱷᱮᱱ ᱵᱟ? ᱵᱟᱝ ᱜᱟᱱᱚᱜ ᱠᱟᱱ ᱜᱮᱛᱮ? ᱫᱩᱞᱟᱹᱲ ᱟᱹᱣᱨᱤ ᱦᱩᱭᱩᱜ ᱨᱮᱜᱮ ᱵᱨᱮᱠᱚᱯ᱾ ᱫᱩᱞᱟᱹᱲ ᱟᱹᱣᱨᱤ ᱦᱩᱭᱩᱜ ᱨᱮᱜᱮ ᱵᱨᱮᱠᱚᱯ? ᱦᱮᱸ? ᱟᱫᱚ ᱪᱤᱠᱟᱹᱛᱮ ᱫᱩᱥᱨᱟᱹ ᱡᱚᱲᱟᱣ ᱨᱩᱣᱟᱹᱲᱚᱜᱼᱟ, ᱞᱟᱹᱭ ᱢᱮᱥᱮ? ᱚᱞ ᱪᱤᱠᱤ ᱢᱤᱥᱚᱱ 2025 ᱪᱟᱹᱞᱩᱭᱮᱱ ᱜᱮᱭᱟ, ᱟᱢ ᱱᱤᱛ ᱫᱷᱟᱹᱨᱤᱡ ᱥᱟᱱᱛᱟᱲ ᱚᱞ ᱜᱮ ᱵᱟᱢ ᱪᱮᱫ ᱫᱟᱲᱮᱭᱟᱜᱼᱟ᱾ ᱦᱳᱭ, ᱚᱱᱟ ᱢᱟ ᱥᱟᱹᱨᱤ ᱠᱟᱛᱷᱟ ᱜᱮ᱾ ᱱᱚᱣᱟ ᱫᱚᱧ ᱟᱸᱡᱚᱢ ᱠᱟᱜᱼᱟ, ᱚᱞ ᱪᱤᱠᱤ ᱢᱤᱥᱚᱱ 2025 ᱪᱟᱹᱞᱩ ᱟᱠᱟᱱᱟ, ᱵᱩᱡᱷᱟᱹᱣ? ᱢᱮᱱᱫᱚ 2025 ᱛᱮᱫᱚ ᱡᱷᱚᱛᱚ ᱦᱚᱲ ᱵᱚᱱ ᱪᱮᱫᱚᱜᱼᱟ᱾ ᱦᱳᱭ᱾ ᱚᱞᱚᱜ, ᱦᱮᱸ? ᱚᱱᱮ ᱩᱱᱟᱹᱜ ᱮᱢ ᱵᱟᱲᱟᱭ ᱜᱮᱭᱟ, ᱢᱮᱱᱠᱷᱟᱱ ᱩᱠᱩᱨᱤᱡ ᱛᱟᱢ ᱚᱞᱚᱜ? ᱵᱚᱞᱚ ᱜᱮ ᱵᱟᱝ ᱵᱚᱞᱚᱱ ᱠᱟᱱ, ᱱᱚᱜᱼᱚᱭ, ᱦᱮᱸ, ᱫᱩᱥᱨᱟᱹᱧ ᱞᱟᱹᱭᱮᱜᱼᱟ, ᱦᱮᱸ᱾ ᱚ ᱚᱛ, ᱦᱮᱸ? ᱚ ᱚᱛ, ᱚᱜ ᱚᱝ ᱚᱞ, ᱦᱮᱸ? ᱛᱟᱯᱚᱨᱮ ᱢᱟ ABCD, ᱛᱟᱯᱚᱨᱮ ᱚᱱᱮ ᱛᱚ, ᱚᱱᱟ ᱜᱮ ᱠᱟᱛᱷᱟ ᱢᱟ᱾ ᱛᱟᱯᱚᱨᱮ ᱚ ᱟ ᱦᱚᱨᱥᱚ ᱚᱱᱟ ᱤᱝᱞᱤᱥ ᱨᱚᱲᱮᱢ ᱪᱮᱫᱮᱜᱼᱟ, ᱚᱱᱟ ᱜᱮ ᱢᱟᱲᱟᱝ ᱮᱢ ᱞᱟᱹᱭᱮᱜᱼᱟ, ᱩᱲᱤᱭᱟᱹ ᱨᱚᱲᱮᱢ ᱞᱟᱹᱭᱮᱜᱼᱟ, ᱚᱱᱟ ᱛᱟᱞᱟᱨᱮᱢ ᱜᱷᱟᱱᱴᱟ ᱜᱚᱫ ᱠᱟᱜ ᱠᱟᱱᱟ᱾ ᱤᱱᱟᱹ ᱯᱚᱨᱮ ᱫᱚ ᱵᱷᱮᱜᱟᱨ ᱜᱮᱭᱟ ᱥᱮ? ᱟᱨ ᱵᱟᱪᱮᱛᱟ᱾ ᱚᱱᱮ ᱯᱟᱲᱦᱟᱣ ᱠᱮᱜ ᱤᱧ ᱦᱚᱞᱟ ᱧᱤᱫᱟᱹ ᱟᱨᱚᱧ ᱦᱤᱲᱤᱧ ᱠᱮᱜᱼᱟ᱾ ᱦᱮᱸ, ᱴᱷᱤᱠ ᱜᱮᱭᱟ, ᱡᱟᱦᱟᱸ ᱠᱟᱱ ᱜᱮ, ᱫᱩᱞᱟᱹᱲ ᱫᱚ ᱟᱞᱚᱢ ᱛᱚᱯᱟᱜᱟ, ᱦᱮᱸ᱾ ᱵᱟᱹᱧ ᱛᱚᱯᱟᱜᱟ᱾ ᱦᱮᱸ? ᱵᱟᱹᱧ ᱛᱚᱯᱟᱜᱟ, ᱛᱚᱯᱟᱜ ᱩᱛᱟᱹᱨ ᱠᱮᱜ ᱤᱧ᱾ ᱯᱩᱨᱟᱹ ᱛᱚᱯᱟᱜ᱾ ᱛᱤᱥᱮᱢ ᱪᱮᱫᱚᱜᱼᱟ, ᱛᱟᱯᱚᱨᱮ ᱟᱱᱟᱧ ᱫᱩᱞᱟᱹᱲ ᱢᱮᱭᱟ᱾ ᱪᱮᱫ ᱯᱚᱨᱮ? ᱦᱳᱭ᱾ ᱦᱳᱭ, ᱪᱮᱫ ᱫᱷᱤᱱᱟᱹᱝ ᱛᱤᱧ ᱪᱮᱫᱟ᱾ ᱪᱮᱫ? ᱪᱮᱫᱟ? ᱪᱮᱫ ᱢᱮ? ᱟᱨ ᱤᱧ ᱥᱟᱞᱟᱜ ᱟᱞᱚᱢ ᱨᱚᱯᱚᱲᱟ, ᱟᱨ ᱤᱧ ᱦᱟᱸᱜ ᱦᱚᱨ ᱠᱚᱨᱮ ᱟᱞᱚᱢ ᱜᱷᱮᱨᱟᱧᱟ᱾ ᱮᱭᱟᱭ ᱵᱟᱹᱜᱤ ᱦᱚᱴᱚ ᱟᱹᱫᱤᱧᱟ᱾ ᱫᱟᱭᱟ ᱜᱮ ᱵᱟᱹᱜᱤ ᱦᱚᱴᱚ ᱟᱹᱫᱤᱧᱟ᱾ ᱵᱷᱩᱞ ᱫᱚ ᱤᱧᱟᱹᱜ ᱜᱮ, ᱵᱷᱩᱞ ᱫᱚ ᱤᱧᱟᱹᱜ ᱜᱮ, ᱵᱟᱨ ᱵᱟᱨ, ᱵᱟᱨᱚᱢᱵᱟᱨ᱾ 30 ᱫᱤᱱ ᱠᱷᱚᱱᱮ ᱢᱤᱛᱟᱹᱧ ᱠᱟᱱᱟᱭ, "ᱪᱮᱫᱚᱜ ᱢᱮ, ᱪᱮᱫᱚᱜ ᱢᱮ, ᱚᱞ ᱪᱤᱠᱤ ᱪᱮᱫᱚᱜ ᱢᱮ᱾" ᱤᱧ ᱫᱚ ᱪᱮᱫ ᱜᱮ ᱵᱟᱹᱧ ᱪᱮᱫᱚᱜ ᱠᱟᱱᱟ᱾ ᱛᱟᱞᱟᱨᱮ ᱚ ᱟᱹᱧ ᱞᱟᱹᱭᱮᱫ ᱠᱷᱟᱱ ᱫᱚ ᱟᱨᱦᱚᱸ ABCDᱧ ᱞᱟᱹᱭᱮᱫᱼᱟ, ᱟᱨᱦᱚᱸ ᱚ ᱚᱛᱤᱧ ᱞᱟᱹᱭᱮᱫᱼᱟ, ᱡᱷᱚᱛᱚᱧ ᱢᱮᱥᱟ ᱪᱟᱵᱟᱭᱮᱫᱼᱟ᱾ ᱚᱠᱚᱭᱟ ᱵᱟᱭ ᱫᱟᱹᱲ ᱵᱟᱹᱜᱤᱭᱟ? ᱱᱚᱝᱠᱟ ᱡᱩᱫᱤ ᱡᱷᱚᱛᱚ ᱫᱩᱞᱟᱹᱲ ᱜᱟᱛᱮ ᱟᱠᱚᱨᱮᱱ ᱵᱚᱭᱯᱷᱨᱮᱱᱰ ᱠᱚᱠᱚ ᱢᱮᱛᱟ ᱠᱚᱣᱟ, "ᱚᱞ ᱪᱤᱠᱤ ᱪᱮᱫᱚᱜ ᱢᱮ, ᱤᱱᱟᱹ ᱠᱷᱟᱱ ᱫᱩᱧ ᱫᱩᱞᱟᱹᱲ ᱢᱮᱭᱟ, ᱤᱱᱟᱹ ᱠᱷᱟᱱ ᱫᱩᱧ ᱡᱟᱶᱟᱭᱚᱜᱼᱟ, ᱟᱨ ᱵᱟᱝᱠᱷᱟᱱ ᱫᱚ ᱵᱟᱹᱧ ᱨᱚᱯᱚᱲᱟ ᱟᱢ ᱥᱟᱞᱟᱜ", ᱛᱚᱵᱮ ᱫᱚ ᱡᱷᱚᱛᱚ ᱦᱚᱲ ᱠᱚ ᱪᱮᱫ ᱠᱮᱭᱟ ᱪᱮᱫ ᱪᱚᱝ᱾ ᱟᱨ ᱡᱩᱫᱤ ᱠᱚᱲᱟ ᱠᱚᱦᱚᱸ ᱠᱚ ᱞᱟᱹᱭᱟ ᱠᱚᱣᱟ ᱠᱩᱲᱤ, "ᱟᱢ ᱪᱮᱫᱚᱜ ᱢᱮ ᱟᱨ ᱵᱟᱝᱠᱷᱟᱱ ᱫᱚ ᱵᱨᱮᱠᱟᱯ", ᱛᱚᱵᱮ ᱡᱷᱚᱛᱚ ᱠᱚ ᱪᱮᱫ ᱠᱚᱜᱼᱟ᱾ ᱡᱩᱫᱤ ᱦᱮᱨᱮᱞᱮ ᱞᱟᱹᱭ ᱠᱮᱭᱟ, ᱟᱡᱤᱡ ᱮᱨᱟᱭ ᱢᱮᱱ ᱠᱮᱭᱟᱭ, ᱛᱚᱵᱮ ᱦᱚᱸ ᱩᱱᱤ ᱦᱚᱸᱭ ᱪᱮᱫ ᱠᱚᱜᱼᱟ᱾ ᱡᱩᱫᱤ ᱦᱟᱲᱟᱢᱮ ᱢᱮᱛᱟᱭᱟ ᱟᱡᱤᱡ ᱵᱩᱰᱷᱤ, ᱩᱱᱤ ᱦᱚᱸᱭ ᱪᱮᱫ ᱠᱮᱭᱟ᱾ ᱡᱩᱫᱤ ᱥᱟᱸᱜᱟᱛ ᱠᱚᱲᱟᱭ ᱢᱮᱛᱟᱭᱟ ᱥᱟᱸᱜᱟᱛ ᱠᱩᱲᱤ, ᱛᱚᱵᱮ ᱦᱚᱸᱭ ᱪᱮᱫ ᱠᱮᱭᱟ᱾ ᱡᱩᱫᱤ ᱜᱤᱫᱽᱨᱟᱹᱭ ᱢᱮᱛᱟᱭᱟᱭ ᱟᱡ ᱟᱭᱳ, ᱛᱚᱵᱮ ᱦᱚᱸᱭ ᱪᱮᱫ ᱠᱚᱜᱼᱟ᱾ ᱡᱩᱫᱤ ᱟᱡ ᱟᱭᱳᱭ ᱢᱮᱛᱟᱭᱟᱭ ᱟᱡ ᱵᱟᱵᱟ, ᱛᱚᱵᱮ ᱦᱚᱸᱠᱚ ᱪᱮᱫ ᱠᱚᱜᱼᱟ᱾ ᱟᱨ ᱵᱟᱝᱠᱷᱟᱱ ᱢᱟᱧ ᱵᱟᱹᱜᱤ ᱢᱮᱭᱟ᱾ ᱱᱚᱜᱼᱚ ᱱᱚᱣᱟ ᱵᱩᱫᱷᱤ ᱫᱚᱭ ᱠᱟᱹᱢᱤ ᱜᱮᱭᱟ᱾ ᱦᱟᱯᱮ, ᱤᱧ ᱦᱚᱸ ᱵᱷᱟᱹᱜᱤ ᱴᱷᱤᱠᱤᱧ ᱪᱮᱫ ᱞᱮᱱ ᱜᱮ᱾ ᱟᱨ ᱢᱤᱫ ᱫᱷᱟᱣ ᱨᱟᱭᱵᱟᱨ ᱦᱟᱲᱟᱢ ᱥᱟᱞᱟᱜ ᱛᱤᱧ ᱥᱮᱱᱚᱜᱼᱟ, ᱯᱩᱨᱟᱹ ᱢᱮᱫ ᱡᱟᱹᱯᱤᱫ ᱟᱛᱮ ᱤᱧ ᱞᱟᱹᱭᱟ, ᱚ ᱚᱛ ᱴᱷᱮᱱ ᱠᱷᱚᱱ ᱯᱩᱨᱟᱹ ᱢᱩᱪᱟᱹᱫ ᱫᱷᱟᱹᱵᱤᱡ᱾